ᱥᱟᱱᱟᱢ ᱠᱚᱜᱮ ᱡᱚᱦᱟᱨ ᱜᱮ ᱤᱧ ᱯᱟᱦᱴᱟ ᱠᱷᱚᱡ, ᱟᱨ ᱥᱟᱹᱜᱩᱱ ᱫᱟᱨᱟᱢ ᱤᱧ ᱯᱟᱦᱴᱟ ᱠᱷᱚᱡ ᱥᱟᱹᱜᱩᱱ ᱡᱚᱦᱟᱨ᱾ ᱟᱨ ᱱᱤᱛᱚᱜ ᱫᱚ ᱡᱮᱜᱮ 9ᱴᱟ 10ᱴᱟ ᱦᱩᱭᱩᱜ ᱠᱟᱱᱟ, ᱟᱨ ᱱᱤᱛᱚᱜ ᱫᱚ ᱱᱟᱜ ᱡᱚᱢ ᱦᱩᱭᱩᱜᱼᱟ ᱱᱟᱜ, ᱱᱟᱥᱮᱱᱟᱜ ᱨᱮᱸᱜᱮᱡ ᱟᱠᱟᱫᱤᱧᱟ, ᱟᱨ ᱫᱟᱹᱛᱟᱹᱱᱤ ᱞᱟᱹᱜᱤᱫ ᱤᱧ ᱱᱟᱜ᱾ ᱟᱨ ᱵᱟᱹᱦᱩ ᱛᱟᱹᱠᱤᱱ ᱫᱚ ᱦᱟᱱᱛᱮ ᱨᱮ ᱢᱮᱱᱟᱜ ᱟᱠᱟᱫ ᱠᱤᱱᱟ, ᱡᱟᱠᱤ ᱞᱩᱰᱩ ᱯᱟᱹᱞᱤ ᱠᱚ ᱠᱷᱮᱞᱳᱜ ᱠᱟᱱᱟ᱾ ᱟᱨ ᱛᱮᱦᱮᱧᱟᱜ ᱵᱞᱚᱜ ᱨᱮᱫᱚ ᱡᱟᱠᱤ ᱥᱮᱫᱟᱭ ᱠᱚ ᱞᱟᱭᱤᱱ ᱠᱚᱠᱚ ᱵᱟᱭ ᱛᱟᱦᱮᱸ ᱞᱮᱱᱠᱷᱟᱱ ᱫᱚ ᱵᱷᱤᱰᱤᱭᱳ ᱠᱚᱠᱚ ᱪᱟᱹᱞᱩᱭᱮᱫ ᱛᱟᱦᱮᱸᱫ᱾ ᱛᱚ ᱦᱚᱞᱟ ᱦᱚᱸ ᱚᱱᱠᱟ ᱜᱮᱠᱚ ᱪᱟᱹᱞᱩ ᱞᱮᱫᱼᱟ, ᱠᱤᱱᱛᱩ ᱟᱹᱰᱤ ᱢᱚᱡᱽ ᱜᱮ ᱵᱩᱡᱷᱟᱹᱜ ᱠᱟᱱ ᱛᱟᱦᱮᱸᱫ᱾ ᱛᱚ ᱚᱱᱟ ᱠᱷᱟᱹᱛᱤᱨ ᱛᱮᱦᱮᱧ ᱫᱚ ᱱᱤᱭᱟᱹ ᱜᱮ ᱵᱞᱚᱜ ᱫᱚ ᱠᱚᱱᱴᱤᱱᱤᱭᱩᱭᱟᱵᱚᱱ᱾ ᱪᱚᱞᱚ ᱵᱚᱱ ᱥᱴᱟᱨᱴ ᱞᱮᱜᱮ, ᱞᱩᱰᱩ ᱪᱮᱫ ᱞᱮᱠᱟ ᱠᱚ ᱠᱷᱮᱞᱳᱜ ᱠᱟᱱᱟ ᱟᱨ ᱦᱚᱞᱟᱱᱟᱜ ᱵᱷᱤᱰᱤᱭᱳ ᱟᱹᱭᱩᱵ ᱠᱚ ᱪᱟᱹᱞᱩ ᱞᱮᱫᱼᱟ, ᱛᱚ ᱚᱱᱟ ᱪᱮᱫ ᱞᱮᱠᱟ ᱤᱱᱴᱟᱨᱮᱥᱴᱤᱝ ᱵᱩᱡᱷᱟᱹᱜ ᱠᱟᱱᱟ ᱚᱱᱟ ᱵᱚᱱ ᱧᱮᱞᱟ᱾ ᱪᱚᱞᱚ ᱧᱮᱞ ᱥᱟᱸᱜᱮ ᱠᱚᱣᱟ ᱵᱚᱱ, ᱪᱚᱞᱚ ᱵᱚᱱ ᱩᱥᱟᱹᱨᱟ ᱫᱷᱟᱨᱟᱭᱟ᱾ ᱱᱚᱰᱮ ᱫᱚ ᱱᱟᱦᱟᱜ ᱟᱭᱳ ᱤᱭᱟᱹ ᱠᱟᱜᱼᱟᱭ, ᱦᱩᱲᱩ ᱛᱤᱠᱤ ᱠᱟᱜᱼᱟᱭ, ᱦᱩᱲᱩ ᱡᱩᱞᱟᱜ ᱠᱟᱱᱟ᱾ ᱟᱨ ᱦᱟᱱᱛᱮ ᱨᱮᱫᱚ ᱜᱤᱫᱽᱨᱟᱹ ᱠᱚᱠᱚ ᱡᱩᱨᱩᱜ ᱠᱟᱱᱟ᱾ ᱪᱚᱞᱚ ᱵᱚᱱ ᱪᱟᱞᱟᱣ ᱞᱮᱱ ᱜᱮ᱾ ᱛᱚ ᱱᱤᱛᱚᱜ ᱫᱚ ᱱᱟᱦᱟᱜ ᱤᱧ ᱩᱰᱩᱠ ᱠᱟᱱᱟ ᱚᱲᱟᱜ ᱠᱷᱚᱡ, ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱ ᱜᱮᱭᱟ᱾ ᱛᱚ ᱞᱩᱰᱩ ᱠᱚ ᱠᱷᱮᱞᱳᱜ ᱠᱟᱱᱟ, ᱧᱮᱞᱮᱫ ᱠᱚᱣᱟ ᱯᱮ, ᱩᱱᱠᱩ ᱦᱟᱱᱛᱮ ᱨᱮ ᱞᱩᱰᱩ ᱠᱚ ᱠᱷᱮᱞᱳᱜ ᱠᱟᱱᱟ᱾ ᱪᱚᱞᱚ ᱵᱚᱱ ᱩᱥᱟᱹᱨᱟ ᱫᱷᱟᱨᱟ ᱧᱮᱞ ᱠᱚᱣᱟ ᱵᱚᱱ᱾ ᱛᱚ ᱱᱚᱰᱮ ᱫᱚ ᱟᱭᱳ ᱛᱟᱠᱚ ᱦᱩᱲᱩ ᱠᱚᱠᱚ ᱛᱟᱥᱮ ᱟᱠᱟᱜᱼᱟ᱾ ᱦᱩᱲᱩ ᱠᱚᱠᱚ ᱛᱟᱥᱮ ᱟᱠᱟᱜᱼᱟ᱾ ᱟᱨ ᱱᱤᱛᱚᱜ ᱫᱚ ᱱᱟᱦᱟᱜ ᱫᱟᱹᱛᱟᱹᱱᱤ ᱞᱮᱱ ᱜᱮ᱾ ᱱᱤᱛᱚᱜ ᱫᱚ ᱱᱟᱦᱟᱜ ᱫᱟᱹᱛᱟᱹᱱᱤ ᱦᱩᱭᱩᱜ ᱠᱟᱱᱟ ᱱᱟᱦᱟᱜ᱾ ᱚᱸᱰᱮ ᱟᱭᱳ ᱛᱟᱠᱚ ᱦᱩᱲᱩ ᱠᱚ ᱛᱟᱥᱮ ᱟᱠᱟᱜᱼᱟ᱾ ᱥᱟᱱᱟᱢ ᱠᱚ ᱧᱮᱞ ᱫᱟᱲᱮ ᱟᱠᱚ ᱠᱟᱱᱟ ᱯᱮ, ᱢᱟᱲᱟᱝ ᱢᱟᱲᱟᱝ ᱫᱤᱱ ᱨᱮ ᱱᱚᱝᱠᱟ ᱜᱮ ᱞᱟᱭᱤᱱ ᱠᱚ ᱵᱟᱭ ᱛᱟᱦᱮᱸ ᱞᱮᱱᱟ᱾ ᱟᱨ ᱱᱚᱝᱠᱟ ᱜᱮ ᱵᱷᱤᱰᱤᱭᱳ ᱠᱚᱠᱚ ᱧᱮᱞ ᱵᱟᱲᱟᱭᱮᱫ ᱛᱟᱦᱮᱸᱫ᱾ ᱟᱨ ᱱᱮᱛᱟᱨ ᱦᱚᱸ ᱚᱱᱟ ᱠᱟᱛᱷᱟ ᱵᱟᱭ ᱦᱤᱲᱤᱧ ᱫᱟᱲᱮᱭᱟᱜ ᱠᱟᱱᱛᱮ ᱛᱮᱦᱮᱧ ᱠᱚ ᱪᱟᱹᱞᱩ ᱟᱠᱟᱫᱼᱟ᱾ ᱛᱚᱵᱮ ᱧᱮᱞ ᱫᱟᱲᱮᱭᱟᱠᱚ ᱠᱟᱱᱟ ᱛᱤᱱᱟᱹᱜ ᱜᱟᱱ ᱦᱚᱲ ᱦᱮᱡ ᱡᱟᱣᱨᱟ ᱟᱠᱟᱱᱟ ᱠᱚ᱾ ᱟᱹᱰᱤ ᱨᱟᱹᱥᱠᱟᱹ ᱜᱮᱠᱚ ᱧᱮᱞᱮᱜᱼᱟ, ᱟᱞᱵᱚᱢ ᱥᱚᱝ ᱛᱮᱫ, ᱥᱮᱨᱮᱧ ᱛᱮᱫ ᱠᱚ ᱧᱮᱞᱮᱜᱼᱟ ᱢᱟᱨᱟᱝ LCD ᱨᱮ᱾ ᱛᱚᱵᱚᱱ ᱪᱚᱞᱚ ᱵᱚᱱ ᱧᱮᱞ ᱥᱟᱸᱜᱮ ᱠᱚᱣᱟ ᱟᱠᱚ ᱥᱟᱶᱛᱮ᱾ ᱞᱟᱭᱤᱠ, ᱥᱮᱭᱟᱨ, ᱥᱟᱵᱥᱠᱨᱟᱭᱤᱵ ᱯᱮ, ᱤᱧᱟᱹᱜ ᱵᱷᱤᱰᱤᱭᱳ ᱯᱮ ᱠᱩᱥᱤᱭᱟᱠᱟᱫ ᱠᱷᱟᱱ ᱫᱚ᱾ ᱢᱟ ᱛᱚᱵᱮ ᱞᱟᱥᱴ ᱨᱮ ᱥᱟᱹᱜᱩᱱ ᱡᱚᱦᱟᱨ ᱤᱧ ᱯᱟᱥᱴᱟ ᱠᱷᱚᱡ᱾ ᱛᱚ ᱱᱚᱰᱮ ᱜᱮ ᱵᱞᱚᱜ ᱫᱚ ᱮᱱᱰ ᱦᱩᱭᱩᱜᱼᱟ᱾